ᱯᱩᱭᱞᱩ ᱨᱮ ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱟᱭᱮᱱ ᱠᱤᱥᱠᱩ, ᱥᱟᱱᱟᱢ ᱠᱚᱜᱮ ᱥᱟᱹᱜᱩᱱ ᱡᱚᱦᱟᱨ᱾ ᱦᱚᱞᱟ 22/1/2023 ᱢᱟᱜᱽ ᱢᱩᱞᱩᱜ ᱨᱮ ᱢᱟᱜᱽ ᱵᱚᱸᱜᱟᱭᱮᱱᱟ ᱠᱚ ᱵᱷᱚᱸᱡᱽ ᱫᱤᱥᱚᱢ ᱨᱟᱥᱜᱚᱱᱯᱩᱨ ᱵᱞᱚᱠ ᱨᱮ ᱢᱮᱱᱟᱜ ᱨᱚᱦᱚᱲᱜᱟᱰᱟ ᱟᱹᱛᱩ ᱦᱚᱲ᱾ ᱢᱟᱜᱽ ᱵᱚᱸᱜᱟ ᱠᱟᱛᱮᱭᱮᱱᱟ ᱵᱤᱨ ᱵᱩᱨᱩ ᱫᱟᱨᱮ ᱥᱟᱠᱟᱢ ᱠᱚ ᱦᱮᱴᱮᱡ ᱫᱟᱲᱮᱭᱟᱜᱼᱟ, ᱵᱟᱹᱫᱽ ᱠᱷᱮᱛ ᱠᱚᱨᱮ ᱠᱟᱹᱢᱤ ᱦᱚᱸᱠᱚ ᱜᱟᱱᱚᱜᱼᱟ᱾ ᱢᱟᱨᱮ ᱱᱟᱜᱽᱞᱮ, ᱱᱟᱣᱟ ᱱᱟᱜᱽᱞᱮ, ᱢᱟᱨᱮ ᱦᱟᱴᱟᱜ, ᱱᱟᱣᱟ ᱦᱟᱴᱟᱜ ᱠᱚᱠᱚ ᱵᱚᱫᱚᱞ ᱠᱚᱣᱟ᱾ ᱜᱩᱛᱤ ᱠᱟᱹᱲᱢᱤ ᱠᱚᱣᱟᱜ ᱫᱟᱢ ᱯᱟᱣᱱᱟ ᱦᱚᱸᱠᱚ ᱮᱢ ᱯᱩᱨᱟᱹᱣᱟ᱾ ᱢᱟᱜᱽ ᱵᱚᱸᱜᱟ ᱴᱷᱮᱱ ᱜᱮ ᱫᱟᱢ ᱯᱟᱣᱱᱟ ᱦᱚᱸᱠᱚ ᱴᱷᱟᱹᱣᱠᱟᱹ ᱵᱩᱴᱟᱹᱭᱟ᱾ ᱟᱨ ᱥᱤᱸᱜᱟᱹᱲ ᱚᱠᱛᱚ ᱥᱟᱜᱟᱲ ᱜᱟᱹᱰᱤ ᱢᱟᱹᱡᱷᱤ, ᱱᱟᱭᱠᱮ, ᱜᱚᱰᱮᱛ, ᱯᱟᱨᱟᱱᱤᱠ ᱚᱲᱟᱜ ᱠᱚ ᱜᱚᱦᱚᱲ ᱤᱫᱤ ᱠᱮᱜᱼᱟ᱾ ᱱᱩᱠᱩ ᱦᱚ ᱠᱟᱰᱟ, ᱦᱚ, ᱦᱚ, ᱠᱟᱰᱟ ᱠᱚ ᱟᱹᱰᱤ, ᱠᱟᱰᱟ ᱠᱚ ᱨᱟᱹᱜᱤ ᱠᱟᱱ ᱜᱮᱭᱟ, ᱠᱟᱰᱟ ᱠᱚ ᱨᱟᱹᱜᱤ ᱠᱟᱱᱟ᱾ ᱦᱚ, ᱦᱚ, ᱠᱟᱰᱟ, ᱦᱚ᱾ ᱟᱹᱜᱩᱭᱮᱱ ᱜᱚᱢᱠᱮ, ᱢᱟ ᱦᱮᱸ, ᱟᱹᱵᱤᱱ ᱞᱟᱹᱭ ᱧᱚᱜ ᱵᱤᱱ ᱱᱩᱠᱩ ᱠᱟᱰᱟ ᱤᱫᱤ ᱠᱟᱛᱮᱫ ᱪᱮᱫ ᱞᱮᱠᱟ ᱵᱤᱱ ᱥᱟᱹᱛ ᱠᱟᱜ ᱠᱚᱣᱟ ᱟᱨ ᱪᱮᱫ ᱞᱮᱠᱟ ᱠᱚ ᱜᱚᱦᱚᱲᱮᱜᱼᱟ, ᱜᱚᱦᱚᱲ ᱫᱟᱲᱮᱭᱟᱜ ᱠᱟᱱᱟ ᱠᱚ ᱥᱮ ᱵᱟᱝᱟ? ᱢᱟ, ᱟᱹᱜᱩᱭᱮᱱ ᱜᱚᱢᱠᱮ᱾ ᱢᱟᱜᱽ ᱥᱤᱢ ᱵᱷᱤᱛᱤᱨ ᱨᱮᱫᱚ ᱠᱟᱰᱟ ᱫᱚ ᱱᱚᱝᱠᱟ ᱡᱚᱲᱟᱣ ᱦᱩᱭᱩᱜ ᱠᱟᱱᱟ, ᱢᱟᱱᱮ ᱱᱩᱠᱩ ᱫᱚ ᱵᱟᱭᱟᱨ ᱵᱟᱭᱟᱨ ᱠᱚᱜᱮ ᱡᱚᱲᱟᱣ ᱦᱩᱭ ᱠᱟᱱᱟ᱾ ᱛᱟᱨᱢᱟᱱᱮ ᱵᱟᱭᱟᱨ ᱠᱟᱰᱟ ᱤᱫᱤ ᱠᱟᱛᱮᱫ ᱱᱩᱠᱩ ᱫᱚ ᱯᱩᱱᱭᱟᱹ ᱜᱟᱹᱰᱤ ᱢᱮᱱᱟᱜ, ᱯᱩᱱᱭᱟᱹ ᱥᱟᱜᱟᱲ ᱜᱟᱹᱰᱤ ᱫᱚ᱾ ᱚᱱᱟ ᱥᱟᱜᱟᱲ ᱜᱟᱹᱰᱤ ᱵᱷᱤᱛᱤᱨ ᱨᱮ ᱢᱤᱫᱴᱟᱝ ᱫᱚ ᱢᱟᱹᱡᱷᱤ ᱚᱲᱟᱜ ᱞᱤᱧ ᱥᱟᱜᱟᱲ ᱤᱫᱤᱭᱟ, ᱟᱨ ᱢᱤᱫᱴᱟᱝ ᱫᱚ ᱦᱟᱸᱜ ᱞᱤᱧ ᱤᱫᱤᱭᱟ ᱦᱟᱸᱜ ᱜᱚᱰᱮᱛ ᱚᱲᱟᱜ, ᱟᱨ ᱢᱤᱫᱴᱟᱝ ᱫᱚ ᱡᱚᱜᱽ ᱢᱟᱹᱡᱷᱤ ᱚᱲᱟᱜ, ᱢᱤᱫᱴᱟᱝ ᱫᱚ ᱯᱟᱨᱟᱱᱤᱠ ᱚᱲᱟᱜ᱾